ᱡᱤᱭᱚᱱ ᱠᱤᱰᱱᱤ ᱠᱮᱭᱟᱨ ᱩᱞᱤᱰᱤᱭᱟᱜ 4 ᱟᱱᱟᱝ ᱛᱷᱟᱯᱚᱱ ᱢᱟᱦᱟ ᱦᱚᱞᱟᱱᱚᱜ ᱵᱟᱝᱢᱟ 10 ᱰᱤᱥᱮᱢᱵᱚᱨ ᱦᱤᱞᱳᱜ ᱩᱞᱤᱰᱤ ᱟᱹᱛᱩ ᱨᱮ ᱢᱟᱱᱟᱣ ᱟᱠᱟᱫᱼᱟ ᱠᱚ, ᱡᱟᱦᱟᱸ ᱨᱮᱫᱚ ᱛᱷᱟᱯᱚᱱ ᱢᱟᱦᱟ ᱢᱟᱱᱟᱣ ᱥᱟᱶ ᱥᱟᱶᱛᱮ ᱢᱤᱫ ᱧᱤᱫᱟᱹ ᱮᱱᱮᱡ ᱥᱮᱨᱮᱧ ᱟᱠᱷᱲᱟ ᱵᱟᱝᱢᱟ ᱞᱟᱠᱪᱟᱨ ᱟᱠᱷᱲᱟ ᱪᱟᱹᱞᱩ ᱞᱮᱱ ᱛᱟᱦᱮᱸᱫ᱾ ᱦᱚᱞᱟᱱᱚᱜ ᱱᱚᱣᱟ ᱛᱷᱟᱯᱚᱱ ᱢᱟᱦᱟ ᱢᱟᱱᱟᱣ ᱨᱮ ᱡᱤᱭᱚᱱ ᱠᱤᱰᱱᱤ ᱠᱮᱭᱟᱨ ᱨᱤᱱ CMD Sundar Mohan Hembrom ᱥᱟᱶ ᱥᱟᱶᱛᱮ ᱢᱮᱱᱮᱡᱚᱨ ᱥᱟᱨᱱᱟ ᱵᱤᱴᱤ ᱪᱩᱲᱟᱹᱢᱩᱬᱤ ᱦᱮᱢᱵᱨᱚᱢ, ᱴᱨᱮᱡᱟᱨᱚᱨ ᱢᱟᱲᱚᱛᱤ ᱢᱩᱨᱢᱩ ᱮᱢᱟᱱ ᱠᱚ ᱥᱮᱴᱮᱨ ᱠᱟᱛᱮᱫ ᱱᱚᱣᱟ ᱡᱟᱦᱟᱸ ᱛᱷᱟᱯᱚᱱ ᱢᱟᱦᱟ ᱢᱮᱞᱟᱝᱠᱤ ᱠᱚ ᱡᱷᱤᱡ ᱥᱟᱹᱜᱩᱱ ᱞᱮᱫᱼᱟ᱾ ᱤᱱᱟᱹ ᱛᱟᱭᱚᱢ ᱛᱟᱭᱚᱢ ᱛᱮ ᱮᱱᱮᱡ ᱥᱮᱨᱮᱧ ᱟᱠᱷᱲᱟ ᱪᱟᱹᱞᱩ ᱞᱮᱱᱟ᱾ ᱚᱱᱟ ᱮᱱᱮᱡ ᱥᱮᱨᱮᱧ ᱟᱠᱷᱲᱟ ᱨᱮ ᱡᱟᱦᱟᱸ ᱟᱵᱚᱨᱮᱱ ᱟᱞᱵᱚᱢ ᱟᱨᱴᱤᱥᱴ ᱠᱚᱠᱚ ᱦᱮᱡ ᱞᱮᱱᱟ, ᱡᱟᱦᱟᱸ ᱟᱞᱵᱚᱢ ᱟᱨᱴᱤᱥᱴ ᱦᱤᱥᱟᱹᱵ ᱛᱮ ᱥᱩᱯᱟᱨᱥᱴᱟᱨ ᱞᱟᱠᱷᱟᱱ ᱥᱚᱨᱮᱱ, ᱥᱟᱹᱜᱩᱱ ᱥᱤᱸᱜᱟᱹᱲ ᱦᱟᱸᱥᱫᱟ, ᱥᱤᱵᱟᱹᱱ ᱢᱟᱨᱰᱤ ᱮᱢᱟᱱ ᱠᱚ ᱥᱮᱴᱮᱨ ᱠᱟᱛᱮᱫ ᱧᱤᱫᱟᱹ ᱟᱠᱚᱣᱟᱜ ᱮᱱᱮᱡ ᱥᱮᱨᱮᱧ ᱠᱚ ᱩᱫᱩᱜ ᱞᱮᱫᱼᱟ᱾ ᱥᱟᱶ ᱥᱟᱶᱛᱮ ᱨᱚᱢᱡᱷᱚᱢ ᱚᱨᱠᱮᱥᱴᱨᱟ ᱨᱮ ᱡᱟᱦᱟᱸ ᱰᱤ ᱥᱟᱨ ᱥᱟᱶ ᱥᱟᱶᱛᱮ ᱨᱩᱯᱟᱞᱤ ᱦᱟᱸᱥᱫᱟ ᱮᱢᱟᱱ ᱠᱚ ᱥᱮᱴᱮᱨ ᱠᱟᱛᱮᱫ ᱢᱤᱫ ᱧᱤᱫᱟᱹ ᱠᱚ ᱮᱱᱮᱡ ᱥᱮᱨᱮᱧ ᱞᱮᱫᱼᱟ᱾ ᱱᱚᱝᱠᱟᱛᱮ 4 ᱟᱱᱟᱝ ᱡᱤᱭᱚᱱ ᱠᱤᱰᱱᱤ ᱠᱮᱭᱟᱨ ᱛᱷᱟᱯᱚᱱ ᱢᱟᱦᱟ ᱠᱚ ᱢᱟᱱᱟᱣ ᱞᱮᱫᱼᱟ᱾ ᱱᱚᱣᱟ ᱨᱮ ᱱᱚᱣᱟ ᱟᱥᱮ ᱯᱟᱥᱮ ᱨᱤᱱ, ᱱᱚᱣᱟ ᱴᱚᱴᱷᱟ ᱨᱤᱱ ᱟᱭᱢᱟ ᱜᱟᱱ ᱦᱚᱲ ᱥᱮᱴᱮᱨ ᱠᱟᱛᱮᱫ ᱱᱚᱣᱟ ᱡᱤᱭᱚᱱ ᱠᱤᱰᱱᱤ ᱠᱮᱭᱟᱨᱟᱜ ᱛᱷᱟᱯᱚᱱ ᱢᱟᱦᱟ ᱢᱟᱱᱟᱣ ᱥᱟᱶ ᱥᱟᱶᱛᱮ ᱮᱱᱮᱡ ᱥᱮᱨᱮᱧ ᱨᱮᱦᱚᱸ ᱠᱚ ᱨᱟᱹᱥᱠᱟᱹ ᱨᱚᱢᱚᱡᱽ ᱨᱮᱦᱚᱸ ᱠᱚ ᱥᱟᱹᱢᱤᱞ ᱞᱮᱱ ᱛᱟᱦᱮᱸᱫ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚᱱ ᱧᱮᱞ ᱞᱮᱜᱮ᱾ ᱟᱹᱰᱤ ᱪᱮᱨᱦᱟ ᱢᱟᱱᱟ ᱢᱟᱱᱚᱛ ᱜᱮ ᱦᱩᱭᱮᱱᱟ, ᱢᱤᱫ ᱧᱤᱫᱟᱹ ᱟᱸᱜᱟᱭᱮᱱᱟ᱾ ᱟᱨ ᱨᱚᱢᱡᱷᱚᱢ ᱚᱨᱠᱮᱥᱴᱨᱟ ᱩᱱᱠᱩ ᱠᱚ ᱦᱮᱡ ᱥᱮᱴᱮᱨ ᱞᱮᱱᱟ᱾ ᱟᱨ ᱱᱩᱠᱩ ᱟᱵᱚ ᱦᱤᱨᱳ ᱦᱤᱨᱳᱭᱤᱱ ᱠᱚ ᱥᱟᱹᱜᱩᱱ ᱦᱤᱨᱳ ᱦᱩᱭᱮᱱ, ᱟᱨ ᱱᱩᱭ ᱞᱟᱠᱷᱟᱱ ᱥᱚᱨᱮᱱ ᱦᱩᱭᱮᱱ, ᱥᱤᱵᱟᱱ ᱢᱟᱱᱰᱤ ᱦᱩᱭᱮᱱᱟ, ᱟᱨ ᱚᱱᱠᱟ ᱜᱮᱠᱚ ᱦᱮᱡ ᱮᱱᱟ᱾ ᱟᱨ ᱦᱤᱨᱳᱭᱤᱱ ᱱᱟᱣᱟ ᱱᱟᱣᱟᱱ ᱠᱚ, ᱯᱩᱡᱟ ᱢᱟᱱᱰᱤ, ᱯᱩᱡᱟ ᱥᱚᱨᱮᱱ, ᱟᱨᱦᱚᱸ ᱚᱠᱚᱭ ᱠᱚᱪᱚ ᱧᱩᱛᱩᱢ ᱩᱱᱟᱹᱜ ᱵᱟᱹᱧ ᱵᱟᱲᱟᱭᱟ, ᱛᱚ ᱩᱱᱠᱩ ᱠᱚ ᱟᱹᱰᱤ ᱥᱟᱸᱜᱮ ᱠᱚ ᱦᱮᱡ ᱞᱮᱱᱟ᱾ ᱟᱨ ᱰᱟᱱᱥ ᱜᱨᱩᱯ ᱦᱚᱸᱠᱚ ᱛᱟᱦᱮᱸ ᱠᱟᱱᱟ, ᱡᱟᱦᱟᱸ ᱯᱷᱚᱞᱚ ᱨᱮ ᱢᱤᱫ ᱧᱤᱫᱟᱹ ᱠᱚ ᱟᱸᱜᱟ ᱠᱮᱜᱼᱟ ᱟᱹᱰᱤ ᱨᱟᱹᱥᱠᱟᱹ ᱜᱮ᱾ ᱨᱚᱢᱚᱡᱽ ᱞᱟᱠᱪᱟᱨ ᱟᱠᱷᱲᱟ ᱟᱹᱰᱤ ᱨᱚᱢᱚᱡᱽ ᱛᱮ, ᱱᱟᱱᱟ ᱞᱮᱠᱟᱱ ᱨᱚᱢᱚᱡᱽ ᱛᱮ, ᱫᱚᱝ ᱦᱩᱭᱱᱟ, ᱞᱟᱜᱽᱬᱮ ᱦᱩᱭᱱᱟ ᱥᱴᱮᱡᱽ ᱪᱮᱛᱟᱱ ᱨᱮᱜᱮ, ᱟᱨ ᱯᱩᱨᱟᱹ ᱯᱷᱩᱞ ᱴᱨᱟᱰᱤᱥᱚᱱᱟᱞ ᱪᱮᱛᱟᱱ ᱛᱮ ᱟᱹᱰᱤ ᱱᱟᱯᱟᱭ, ᱟᱹᱰᱤ ᱪᱮᱦᱨᱟ᱾ ᱟᱨ ᱜᱨᱩᱯ ᱰᱮᱱᱥ ᱠᱚᱫᱚ ᱞᱮᱠᱟᱱ ᱞᱮᱠᱟᱱᱟᱜ, ᱦᱚᱲ ᱠᱚ ᱨᱟᱹᱥᱠᱟᱹᱜ ᱞᱮᱠᱟ, ᱧᱤᱫᱟᱹ ᱟᱸᱜᱟᱜ ᱞᱮᱠᱟ ᱦᱩᱭᱱᱟ᱾ ᱛᱚ ᱦᱚᱞᱟ ᱫᱚ ᱵᱤᱥᱛᱤ ᱨᱟᱹᱥᱠᱟᱹ ᱟᱨ ᱠᱩᱥᱤ ᱫᱚ ᱱᱚᱣᱟᱧ ᱵᱩᱡᱷᱟᱹᱣ ᱠᱮᱜᱼᱟ, ᱵᱤᱡᱮᱛᱟᱲᱟ CHC medical ᱨᱮᱱ ᱰᱚᱠᱴᱚᱨ ᱜᱚᱢᱠᱮ ᱛᱟᱹᱠᱤᱱ, ᱩᱱᱠᱤᱱ ᱠᱤᱱ ᱦᱮᱡ ᱞᱮᱱᱟ᱾ ᱟᱨ ᱱᱚᱣᱟ ᱡᱤᱭᱚᱱ ᱠᱤᱨᱱᱤ ᱠᱮᱭᱟᱨ ᱪᱮᱛᱟᱱ ᱛᱮ ᱟᱹᱰᱤᱜᱟᱱ ᱛᱩᱱᱠᱷᱤ ᱟᱨ ᱛᱚᱞᱟᱥ ᱠᱤᱱ ᱤᱫᱤ ᱠᱮᱜᱼᱟ᱾ ᱟᱨ ᱩᱱᱠᱩ ᱛᱤᱱᱟᱹᱜ ᱜᱟᱱ ᱟᱨᱳᱜᱽᱭᱚ ᱟᱠᱟᱱ ᱯᱮᱥᱮᱱᱴ ᱠᱚ, ᱩᱱᱠᱩ ᱠᱚᱦᱚᱸ ᱠᱤᱱ ᱤᱱᱴᱟᱨᱵᱷᱤᱭᱩ ᱠᱮᱫ ᱠᱚᱣᱟ᱾ ᱟᱨ ᱟᱹᱠᱤᱱ ᱦᱚᱸᱠᱤᱱ ᱵᱟᱲᱟᱭ ᱤᱫᱤ ᱠᱮᱜᱼᱟ ᱡᱮ ᱵᱟᱝ ᱥᱟᱹᱨᱤᱜᱮ ᱚᱠᱟ ᱞᱮᱠᱟ ᱟᱭᱩᱨᱵᱮᱫ ᱛᱮ ᱵᱮᱵᱮᱥ ᱠᱟᱱᱟ ᱢᱮᱱᱛᱮ᱾ ᱟᱨ ᱡᱟᱦᱳ ᱟᱹᱰᱤ ᱥᱟᱨᱦᱟᱣ ᱠᱤᱱ ᱮᱢ ᱠᱮᱜᱼᱟ᱾ ᱢᱟᱱᱮ ᱤᱧ ᱢᱚᱱᱮᱨᱮ ᱱᱚᱣᱟᱧ ᱟᱸᱜᱚᱪ ᱧᱟᱢ ᱠᱮᱫ ᱫᱚ ᱡᱮ ᱵᱟᱝ ᱥᱟᱹᱨᱤᱜᱮ ᱡᱩᱫᱤ ᱦᱚᱲ ᱦᱚᱯᱚᱱᱟᱜ ᱡᱤᱣᱤ ᱵᱮᱥᱚᱜᱼᱟ, ᱟᱡᱟᱨ ᱱᱟᱯᱟᱭᱚᱜᱼᱟ, ᱮᱱᱠᱷᱟᱱ ᱫᱚ ᱢᱟᱱᱮ ᱦᱚᱲ ᱦᱚᱯᱚᱱ ᱦᱚᱸ ᱵᱟᱠᱷᱟᱱ ᱟᱭᱢᱟ ᱮᱴᱟᱜ ᱦᱚᱲ ᱠᱚᱦᱚᱸ ᱠᱚ ᱠᱩᱥᱤᱭᱟᱜ ᱜᱮᱭᱟ ᱠᱚ, ᱥᱟᱯᱳᱨᱴ ᱜᱮᱭᱟ ᱠᱚ ᱢᱮᱱᱛᱮ, ᱟᱨ ᱱᱚᱣᱟ ᱠᱚ ᱛᱤ ᱡᱟᱸᱜᱟᱣᱟᱜ ᱜᱮᱭᱟ ᱢᱮᱱᱛᱮ᱾ ᱟᱫᱚ ᱟᱹᱰᱤ ᱟᱭᱢᱟ ᱦᱚᱲ ᱠᱚ ᱡᱟᱣᱨᱟ ᱞᱮᱱᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱩᱱᱠᱩ ᱢᱟᱨᱮ ᱯᱮᱥᱮᱱᱴ ᱠᱚᱦᱚᱸ ᱠᱚ ᱦᱮᱡ ᱞᱮᱱᱟ, ᱡᱟᱦᱟᱸᱭ ᱠᱚ ᱚᱠᱚᱭ ᱫᱚ 17 ᱠᱨᱤᱴᱤᱱᱟᱭᱤᱱ, ᱚᱠᱚᱭ ᱫᱚ 12 ᱠᱨᱤᱴᱤᱱᱟᱭᱤᱱ, ᱚᱠᱚᱭ ᱫᱚ 8 ᱠᱨᱤᱴᱤᱱᱟᱭᱤᱱ, ᱱᱚᱝᱠᱟᱱ ᱠᱚ ᱥᱮᱴᱮᱨ ᱞᱮᱱᱟ ᱰᱷᱮᱨ ᱰᱷᱮᱨ ᱠᱚ᱾ ᱟᱨ SGPT ᱚᱠᱚᱭ ᱫᱚ 500, ᱚᱠᱚᱭ ᱫᱚ 700, ᱚᱠᱚᱭ ᱫᱚ 250, ᱱᱚᱝᱠᱟ ᱢᱟᱱᱮ ᱞᱤᱵᱷᱟᱨ ᱯᱨᱚᱵᱞᱮᱢ ᱠᱚᱦᱚᱸ ᱠᱚ ᱦᱮᱡ ᱞᱮᱱᱟ᱾ ᱢᱟᱱᱮ ᱦᱮᱡ ᱠᱟᱛᱮ ᱢᱟᱱᱮ ᱡᱟᱦᱟᱸᱭ ᱠᱚ ᱚᱱᱠᱟᱱ ᱠᱚ ᱵᱮᱥ ᱟᱠᱟᱱᱟ, ᱩᱱᱠᱩ ᱠᱚ ᱦᱮᱡ ᱞᱮᱱᱟ, ᱩᱱᱠᱩ ᱠᱚ ᱤᱱᱴᱟᱨᱵᱷᱤᱭᱩ ᱠᱮᱫ ᱠᱚᱣᱟ ᱵᱚᱱ ᱰᱚᱠᱴᱚᱨ ᱥᱟᱦᱮᱵᱽ᱾ ᱛᱟᱭᱚᱢ ᱩᱱᱤ ᱡᱟᱦᱟᱸ ᱚᱱᱟ ᱠᱚᱭ ᱵᱟᱲᱟᱭ ᱠᱮᱫ ᱛᱮ ᱟᱹᱰᱤ ᱨᱟᱹᱥᱠᱟᱹ, ᱟᱹᱰᱤ ᱥᱟᱨᱦᱟᱣ ᱮᱢ ᱠᱮᱫᱟ ᱡᱮ ᱵᱟᱝᱟ ᱟᱭᱩᱨᱵᱮᱫ ᱛᱮᱦᱚᱸ ᱱᱚᱣᱟ ᱠᱚ ᱵᱮᱥ ᱫᱟᱲᱮᱭᱟᱜ ᱠᱟᱱᱟ ᱚᱱᱠᱟᱭᱮᱫᱼᱟᱭ᱾ ᱟᱨ ᱮᱞᱳᱯᱟᱛᱷᱤᱠ ᱢᱟ ᱡᱟᱦᱟᱸ ᱛᱤᱱᱟᱹᱜ ᱠᱚ ᱵᱮᱥᱚᱜ ᱠᱟᱱᱟ, ᱡᱮᱢᱚᱱ ᱵᱷᱟᱹᱜᱤ ᱞᱮᱠᱟᱭ ᱵᱟᱲᱟᱭ ᱜᱮᱭᱟ, ᱛᱚ ᱚᱱᱠᱟ ᱠᱤᱪᱷᱩ᱾ ᱟᱨ ᱚᱱᱟ ᱥᱟᱶᱛᱮ ᱯᱮᱲᱟ ᱠᱚ ᱥᱮᱴᱮᱨ ᱞᱮᱱ ᱛᱟᱦᱮᱸᱫ, ᱠᱚᱢᱚᱞ ᱞᱳᱪᱚᱱ ᱵᱮᱦᱨᱟ ᱢᱩᱬᱩᱫ ᱯᱮᱲᱟ ᱞᱮᱠᱟᱛᱮ ᱦᱮᱡ ᱞᱮᱱ ᱛᱟᱦᱮᱸᱫ᱾ ᱥᱟᱶᱛᱮ ᱠᱚ ᱥᱮᱴᱮᱨ ᱞᱮᱱᱟ ᱱᱩᱠᱩ ᱟᱹᱛᱩ ᱨᱮᱱ ᱱᱟᱦᱟᱜ ᱵᱟᱥᱠᱮ, ᱱᱩᱭ ᱵᱷᱟᱜᱟᱵᱮᱰᱟ ME school ᱨᱤᱱᱤᱡ ᱯᱨᱚᱫᱷᱟᱱ ᱥᱤᱠᱠᱷᱚᱠ ᱟᱨ ᱵᱟᱠᱷᱟᱱ ᱦᱮᱰᱢᱟᱥᱴᱟᱨ᱾ ᱤᱱᱟᱹ ᱛᱟᱭᱚᱢ ᱫᱚ ᱯᱮᱲᱟ ᱠᱚ ᱥᱮᱴᱮᱨ ᱞᱮᱱ ᱛᱟᱦᱮᱸᱱᱟ ᱱᱚᱣᱟ ᱱᱮᱥᱱᱟᱞ ᱟᱹᱫᱤᱵᱟᱹᱥᱤ ᱢᱤᱰᱤᱭᱟ ᱮᱥᱳᱥᱤᱭᱮᱥᱚᱱ ᱨᱤᱱᱤᱡ ᱯᱨᱮᱥᱤᱰᱮᱱᱴ ᱥᱟᱶᱛᱮ ᱥᱮᱠᱨᱮᱴᱟᱨᱤ ᱵᱩᱫᱷᱮᱥᱣᱚᱨ ᱠᱤᱥᱠᱩ ᱫᱚ ᱱᱩᱠᱤᱱ ᱥᱮᱠᱨᱮᱴᱟᱨᱤ, ᱯᱨᱮᱥᱤᱰᱮᱱᱴ ᱜᱚᱢᱠᱮ ᱠᱟᱱᱟ ᱠᱤᱱ᱾ ᱚᱱᱟ ᱥᱟᱶᱛᱮ ᱱᱩᱠᱤᱱ ᱦᱚ ᱥᱟᱱᱛᱟᱲᱤ ᱱᱤᱭᱩᱡᱽ ᱨᱤᱱ ᱱᱩᱠᱤᱱ ᱨᱚᱢᱮᱥ ᱵᱟᱹᱵᱩ ᱛᱟᱹᱠᱤᱱ ᱱᱩᱠᱤᱱ ᱥᱮᱠᱨᱮᱴᱟᱨᱤ ᱠᱤᱱ ᱛᱟᱦᱮᱸ ᱠᱟᱱᱟ᱾ ᱛᱚ ᱱᱚᱝᱠᱟ ᱟᱠᱚᱨᱮᱱ ᱴᱤᱢ ᱦᱚᱸᱠᱚ ᱦᱮᱡ ᱞᱮᱱᱟ, ᱤᱭᱩᱴᱩᱵᱟᱨ ᱥᱚᱝᱜᱷᱚ ᱨᱤᱱ ᱴᱤᱢ ᱦᱚᱸᱠᱚ ᱥᱮᱴᱮᱨ ᱞᱮᱱᱟ᱾ ᱤᱧ ᱟᱹᱰᱤ ᱠᱩᱥᱤᱧ ᱵᱩᱡᱷᱟᱹᱣ ᱠᱮᱜᱼᱟ᱾ ᱡᱟᱦᱳ, ᱤᱭᱩᱴᱩᱵᱽ ᱥᱚᱝᱜᱷᱚ ᱦᱚᱸ ᱱᱚᱝᱠᱟᱭ ᱠᱟᱹᱢᱤ ᱠᱟᱱᱟ, ᱡᱟᱭᱜᱟ ᱨᱮ ᱡᱟᱭᱜᱟ ᱨᱮ ᱪᱟᱞᱟᱜ ᱠᱟᱱᱟᱭ, ᱟᱠᱚᱣᱟᱜ ᱴᱤᱢ ᱠᱚ ᱥᱮᱴᱮᱨᱚᱜ ᱠᱟᱱᱟ, ᱡᱟᱭᱜᱟ ᱨᱮ ᱡᱟᱭᱜᱟ ᱨᱮ ᱵᱩᱜᱤᱭᱟᱜ ᱵᱟᱹᱲᱤᱡᱟᱜ ᱡᱟᱦᱟᱸ ᱛᱤᱱᱟᱹᱜ ᱱᱤᱛᱚᱜ ᱪᱚᱞᱚᱛᱟᱹᱱᱤᱡ ᱥᱚᱨᱠᱟᱨ ᱪᱮᱫ ᱠᱚᱨᱮ ᱚᱠᱟ ᱠᱚᱨᱮ ᱮᱴᱠᱮᱴᱚᱬᱮᱜᱼᱟ, ᱪᱮᱫ ᱮ ᱪᱮᱠᱟᱭᱟ ᱵᱟᱭ ᱪᱮᱠᱟᱭᱟ, ᱟᱹᱫᱤᱢ ᱠᱚᱣᱟᱜ ᱥᱮᱵᱟ ᱨᱮ ᱚᱠᱟ ᱠᱚᱨᱮ ᱦᱮᱲᱟᱜ ᱠᱟᱱᱟ, ᱚᱱᱦᱮᱲᱟᱜ ᱠᱟᱱᱟ, ᱮᱨᱮᱲ ᱮᱛᱚᱢᱚᱜ ᱠᱟᱱᱟ, ᱚᱱᱟ ᱠᱚ ᱜᱮᱞᱮᱡ ᱛᱩᱫᱮᱜᱼᱟ ᱠᱚ ᱟᱨ ᱫᱤᱥᱚᱢ ᱦᱚᱲ ᱛᱟᱞᱟ ᱨᱮᱠᱚ ᱯᱷᱚᱴᱮᱞᱮᱜᱼᱟ᱾ ᱱᱚᱣᱟ ᱟᱹᱰᱤ ᱟᱹᱰᱤ ᱥᱟᱨᱦᱟᱣ ᱩᱱᱠᱩ ᱞᱟᱹᱜᱤᱫ ᱦᱚᱸ᱾ ᱟᱨ ᱩᱱᱠᱩ ᱥᱟᱶ ᱛᱮᱠᱚ ᱥᱮᱴᱮᱨ ᱞᱮᱱᱟ ᱫᱤᱥᱚᱢ ᱦᱚᱲ ᱠᱚ ᱟᱭᱢᱟ ᱜᱮ, ᱟᱹᱰᱤ ᱥᱟᱸᱜᱮ ᱜᱮ, ᱱᱟᱯᱟᱭ ᱜᱮ ᱦᱩᱭ ᱥᱟᱹᱛ ᱮᱱᱟ᱾ ᱟᱫᱚ ᱦᱚᱞᱟ ᱫᱚ ᱱᱚᱝᱠᱟ ᱛᱟᱦᱮᱸ ᱠᱟᱱᱟ, ᱯᱳᱭᱞᱳ ᱨᱮᱫᱚ ᱜᱩᱨᱩ ᱜᱚᱢᱠᱮ ᱴᱷᱮᱱ, ᱜᱩᱨᱩ ᱜᱚᱢᱠᱮ ᱥᱴᱮᱪᱩ ᱨᱮ ᱵᱚᱸᱜᱟ ᱵᱩᱨᱩ ᱦᱩᱭᱱᱟ᱾ ᱤᱱᱟᱹ ᱛᱟᱭᱚᱢ ᱫᱚ ᱟᱹᱠᱤᱱᱟᱜ ᱛᱷᱟᱯᱚᱱ ᱨᱮ ᱵᱚᱸᱜᱟ ᱵᱩᱨᱩ ᱦᱩᱭ ᱥᱟᱹᱛ ᱛᱟᱭᱚᱢ ᱥᱴᱮᱡᱽ ᱨᱮᱦᱚᱸ ᱡᱟᱦᱟᱸ ᱨᱮ ᱯᱨᱳᱜᱨᱟᱢ ᱟᱠᱟᱱᱟ, ᱥᱴᱮᱡᱽ ᱪᱮᱛᱟᱱ ᱨᱮᱦᱚᱸ ᱚᱱᱟ ᱜᱩᱨᱩ ᱜᱚᱢᱠᱮᱭᱟᱜ ᱵᱚᱸᱜᱟ ᱵᱩᱨᱩ ᱦᱩᱭᱮᱱ ᱛᱟᱭᱚᱢ ᱛᱮ, ᱟᱨ ᱛᱟᱭᱚᱢ ᱫᱚ ᱠᱟᱹᱢᱤ ᱦᱚᱨᱟ ᱮᱛᱚᱦᱚᱵ ᱮᱱᱟ᱾ ᱛᱟᱭᱚᱢ ᱟᱹᱰᱤ ᱡᱟᱠ ᱡᱚᱢᱚᱠ ᱜᱮ ᱪᱟᱹᱞᱩᱭᱮᱱᱟ ᱧᱤᱫᱟᱹ ᱟᱸᱜᱟᱜ ᱫᱷᱟᱹᱵᱤᱡ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱩᱢᱩᱞ ᱛᱮ ᱱᱚᱜᱼᱚᱭ ᱟᱵᱚ ᱥᱟᱱᱟᱢ ᱠᱚᱜᱮ ᱢᱤᱫᱴᱟᱝ ᱩᱢᱩᱞ ᱨᱮ ᱛᱮᱦᱮᱧ ᱢᱮᱱᱟᱜ ᱟᱠᱟᱫ ᱵᱚᱱᱟ᱾ ᱚᱱᱟ ᱥᱟᱶᱛᱮ ᱱᱚᱣᱟ ᱩᱞᱤᱰᱤ ᱜᱨᱟᱣᱩᱱᱰ ᱨᱤᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ, ᱯᱟᱨᱟᱱᱤᱠ, ᱡᱟᱦᱟᱸ ᱛᱤᱱᱟᱹᱜ ᱜᱮ ᱵᱚᱸᱜᱟ ᱵᱩᱨᱩ ᱟᱵᱚ ᱠᱚ ᱥᱟᱹᱠᱷᱭᱟᱹᱛ ᱟᱠᱟᱫ ᱵᱚᱱᱟ, ᱛᱮᱦᱮᱧ ᱩᱱᱠᱩᱣᱟᱜ ᱥᱟᱹᱠᱷᱭᱟᱹᱛ ᱛᱮᱜᱮ ᱛᱮᱦᱮᱧ ᱟᱵᱚ ᱱᱚᱜᱼᱚ ᱱᱚᱝᱠᱟᱱ ᱫᱤᱱ ᱵᱚᱱ ᱧᱮᱞ ᱧᱟᱢ ᱟᱠᱟᱫᱼᱟ ᱡᱮ ᱛᱮᱦᱮᱧ ᱡᱤᱭᱚᱱ ᱠᱤᱰᱱᱤ ᱠᱮᱭᱟᱨ, ᱡᱟᱦᱟᱸ ᱫᱚ ᱥᱳᱥᱟᱞ ᱢᱤᱰᱤᱭᱟ ᱨᱮ ᱦᱩᱞᱨᱟᱹ ᱪᱟᱢᱠᱟ ᱠᱟᱛᱮ ᱱᱚᱣᱟ ᱫᱤᱥᱚᱢ ᱠᱷᱚᱱ ᱯᱟᱨᱚᱢ ᱱᱮᱯᱟᱞ, ᱵᱟᱝᱞᱟᱫᱮᱥ ᱦᱟᱹᱵᱤᱡ ᱱᱚᱣᱟ ᱨᱮᱱᱟᱜ ᱠᱷᱚᱵᱚᱨ ᱯᱟᱥᱱᱟᱣ ᱪᱟᱞᱟᱜ ᱠᱟᱱᱟ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱟᱵᱚ ᱠᱚ ᱞᱟᱹᱜᱤᱫ᱾ ᱟᱨ ᱩᱱᱟᱹᱜ ᱜᱟᱱ ᱟᱥᱤᱥ, ᱩᱱᱟᱹᱜ ᱜᱟᱱ ᱟᱥᱤᱨᱵᱟᱫᱽ ᱪᱟᱸᱫᱚ ᱵᱚᱸᱜᱟ ᱛᱮᱦᱮᱧ ᱱᱚᱣᱟ ᱟᱹᱛᱩᱭ ᱪᱟᱞᱟᱜ ᱠᱟᱱᱟ, ᱡᱮ ᱛᱮᱦᱮᱧ ᱱᱚᱣᱟ ᱤᱫᱤᱛᱮ ᱛᱤᱱᱟᱹᱜ ᱜᱟᱱ ᱨᱳᱜᱽ ᱟᱡᱟᱨ ᱦᱚᱲ ᱥᱮ ᱡᱟᱦᱟᱸ ᱫᱚ ᱴᱟᱠᱟ ᱯᱩᱭᱥᱟᱹ ᱛᱟᱦᱮᱱ ᱛᱩᱞᱩᱡ ᱦᱚᱸ ᱨᱳᱜᱽ ᱟᱡᱟᱨ ᱛᱟᱦᱮᱱ ᱠᱷᱟᱱ ᱴᱟᱠᱟ ᱯᱩᱭᱥᱟᱹ ᱫᱚ ᱡᱟᱦᱟᱸ ᱠᱟᱹᱢᱤ ᱨᱮᱱᱟᱜ ᱦᱚᱸ ᱵᱟᱝ ᱠᱟᱱᱟ᱾ ᱛᱚ ᱩᱱᱟᱹᱜ ᱜᱟᱱ ᱪᱟᱸᱫᱚ ᱵᱚᱸᱜᱟ ᱦᱟᱜ ᱟᱥᱤᱥ ᱵᱚ ᱢᱮᱱ, ᱩᱱᱠᱤᱱᱟᱜ ᱟᱥᱤᱥ ᱛᱮ ᱟᱵᱚᱨᱮᱱ ᱜᱚᱢᱠᱮ ᱥᱩᱱᱫᱚᱨ ᱢᱳᱦᱚᱱ ᱦᱮᱢᱵᱨᱚᱢ ᱛᱤᱠᱤᱱᱟᱜ ᱛᱤ ᱛᱮ ᱩᱱᱟᱹᱜ ᱜᱟᱱ ᱦᱚᱲ ᱠᱚ ᱵᱮᱥᱚᱜ ᱠᱟᱱᱟ, ᱚᱱᱟ ᱟᱹᱰᱤ ᱜᱟᱱ ᱠᱚᱯᱟᱲᱟᱱ ᱦᱚᱲ ᱵᱚ ᱢᱚᱱᱮᱭᱟ ᱡᱮ ᱟᱵᱚᱣᱟᱜ ᱥᱚᱢᱯᱚᱨᱠ ᱨᱮ, ᱟᱵᱚᱣᱟᱜ ᱥᱚᱢᱵᱚᱱᱫᱷ ᱨᱮ ᱱᱚᱝᱠᱟᱱ ᱦᱚᱲ ᱢᱮᱱᱟᱜ ᱟᱠᱟᱫᱮᱭᱟ᱾ ᱛᱚ ᱚᱱᱟ ᱞᱟᱹᱜᱤᱫ ᱛᱮᱦᱮᱧ ᱱᱚᱜᱼᱚ ᱱᱚᱝᱠᱟ ᱱᱚᱣᱟ ᱨᱮ ᱮᱱᱤᱵᱷᱟᱨᱥᱟᱨᱤ ᱨᱮ ᱟᱵᱚ ᱠᱟᱞᱪᱟᱨᱟᱞ ᱯᱨᱳᱜᱨᱟᱢ ᱚᱨᱜᱟᱱᱟᱭᱤᱡᱽ ᱟᱠᱟᱱᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱱᱚᱣᱟ ᱯᱨᱳᱜᱨᱟᱢ ᱨᱮ ᱟᱞᱮ ᱞᱮ ᱥᱮᱴᱮᱨ ᱟᱠᱟᱱᱟ᱾ ᱟᱨ ᱚᱱᱟ ᱥᱟᱶᱛᱮ ᱩᱱᱟᱹᱜ ᱨᱟᱵᱟᱝ ᱠᱟᱱ ᱨᱮᱦᱚᱸ ᱨᱟᱹᱥᱠᱟᱹ ᱫᱚ ᱢᱚᱱᱮ ᱵᱷᱤᱛᱤᱨ ᱨᱮ ᱟᱹᱰᱤ ᱜᱟᱱ ᱢᱮᱱᱟᱜ ᱟᱠᱟᱫ ᱜᱮᱭᱟ᱾ ᱪᱤᱠᱟᱹᱛᱮ ᱩᱱᱟᱹᱜ ᱨᱟᱵᱟᱝ ᱛᱩᱞᱩᱡ ᱦᱚᱸ ᱠᱚᱢᱵᱚᱞ ᱯᱚᱴᱚᱢ ᱟᱛᱮ ᱦᱚᱸ ᱱᱚᱜᱼᱚᱭ ᱵᱚ ᱥᱮᱴᱮᱨ ᱟᱠᱟᱱ ᱜᱮᱭᱟ ᱟᱨ ᱟᱵᱚ ᱥᱟᱱᱟᱢ ᱟᱵᱚᱣᱟᱜ ᱨᱟᱹᱥᱠᱟᱹ ᱨᱟᱥᱟ ᱪᱮᱯᱮᱡ ᱞᱟᱹᱜᱤᱫ ᱛᱮ ᱥᱟᱱᱟᱢ ᱢᱮᱱᱟᱜ ᱟᱠᱟᱫ ᱵᱚᱱ ᱜᱮᱭᱟ᱾ ᱡᱤᱭᱚᱱ ᱠᱤᱰᱱᱤ ᱠᱮᱭᱟᱨ, ᱱᱚᱣᱟ ᱫᱚ 10 ᱰᱤᱥᱮᱢᱵᱚᱨ 2021 ᱦᱤᱞᱳᱜ ᱠᱷᱚᱱᱟᱜ ᱮᱛᱚᱦᱚᱵ ᱟᱠᱟᱱᱟ᱾ ᱤᱱᱟᱹ ᱦᱤᱞᱳᱜ ᱠᱷᱚᱱᱟᱜ ᱤᱧᱟᱹᱜ ᱛᱤ ᱛᱮ ᱢᱤᱫ ᱯᱮᱥᱮᱱᱴᱟᱜ ᱦᱚᱲᱢᱚ ᱨᱮ ᱨᱟᱱ ᱮᱢ ᱮᱦᱚᱵ ᱞᱮᱱᱟ, ᱢᱟᱱᱮ ᱟᱯᱞᱟᱭ ᱞᱮᱱᱟ᱾ ᱩᱱᱤ ᱯᱮᱥᱮᱱᱴ ᱡᱟᱦᱟᱸᱭ ᱴᱷᱮᱱ, ᱩᱱᱤ ᱨᱩᱣᱟᱹᱜᱤ, ᱩᱱᱤ ᱟᱡᱟᱨᱤᱭᱟᱹ ᱴᱷᱮᱱ ᱡᱟᱦᱟᱸᱭ ᱨᱟᱱᱤᱧ ᱮᱢ ᱞᱮᱫ ᱫᱚ, ᱚᱱᱟ ᱟᱹᱰᱤ ᱩᱥᱟᱹᱨᱟ ᱜᱮ ᱠᱟᱹᱢᱤ ᱨᱮ ᱞᱟᱜᱟᱣ ᱞᱮᱱᱟ᱾ ᱟᱨ ᱡᱚᱢ ᱨᱟᱡᱟ ᱫᱩᱣᱟᱹᱨ ᱠᱷᱚᱱ ᱵᱚᱱ ᱥᱩᱛᱩᱜ ᱟᱹᱜᱩ ᱠᱮᱫᱮ ᱞᱮᱠᱟᱧ ᱟᱴᱠᱟᱨ ᱠᱮᱜᱼᱟ᱾ ᱤᱱᱟᱹ ᱦᱤᱞᱳᱜ ᱜᱮ ᱚᱱᱟ ᱪᱮᱠᱟ ᱤᱱᱟᱹ ᱫᱤᱱ ᱫᱚ ᱩᱱᱩᱭᱦᱟᱹᱨ ᱫᱤᱱ ᱛᱟᱦᱮᱸᱭᱮᱱᱟ ᱡᱮ ᱵᱟᱝᱟ ᱱᱚᱣᱟ ᱜᱮ ᱠᱟᱱᱟ ᱡᱤᱭᱚᱱ ᱠᱤᱰᱱᱤ ᱠᱮᱭᱟᱨᱟᱜ ᱡᱟᱱᱟᱢ ᱢᱟᱦᱟ ᱟᱨ ᱵᱟᱝ ᱛᱷᱟᱯᱚᱱ ᱢᱟᱦᱟ ᱫᱚ᱾ ᱛᱚ ᱛᱮᱦᱮᱧ ᱱᱚᱣᱟ ᱯᱨᱳᱜᱨᱟᱢ ᱠᱚ ᱩᱪᱷᱟᱹᱱ ᱟᱨ ᱵᱟᱝᱠᱷᱟᱱ ᱱᱚᱣᱟ ᱥᱟᱯᱲᱟᱣ ᱨᱮᱭᱟᱜ ᱠᱟᱨᱚᱱ ᱫᱚ ᱱᱚᱣᱟ ᱜᱮ ᱠᱟᱱᱟ, ᱛᱮᱦᱮᱧ ᱡᱤᱭᱚᱱ ᱠᱤᱰᱱᱤ ᱠᱮᱭᱟᱨ ᱨᱮᱱ ᱠᱟᱹᱢᱤᱭᱟᱹ ᱠᱚ ᱟᱨ ᱵᱟᱝ ᱤᱧ ᱥᱩᱱᱫᱚᱨ ᱢᱳᱦᱚᱱ ᱦᱮᱢᱵᱨᱚᱢ, ᱱᱚᱣᱟ ᱡᱤᱭᱚᱱ ᱠᱤᱰᱱᱤ ᱠᱮᱭᱟᱨ ᱨᱤᱱᱤᱡ ᱪᱤᱯ ᱢᱮᱱᱮᱡᱤᱝ ᱰᱟᱭᱨᱮᱠᱴᱚᱨ ᱟᱨ ᱵᱟᱝ ᱟᱭᱩᱨᱵᱮᱫ ᱰᱚᱠᱴᱚᱨ ᱠᱚ ᱢᱤᱛᱟᱹᱧ ᱠᱟᱱ, ᱤᱧ ᱫᱚ ᱥᱩᱢᱟᱹᱱ ᱤᱧᱟᱹᱜ ᱟᱸᱜᱤᱵᱷᱟᱨ ᱪᱮ ᱤᱧᱟᱹᱜ ᱠᱩᱨᱩᱢᱩᱴᱩ ᱫᱚ ᱵᱟᱝ᱾ ᱤᱧ ᱠᱷᱚᱱ ᱢᱟᱨᱟᱝ, ᱤᱧ ᱠᱷᱚᱱ ᱥᱮᱬᱟ ᱠᱚ ᱤᱧ ᱛᱷᱩᱢᱟᱞᱟᱭ ᱪᱟᱞ ᱞᱟᱹᱜᱤᱫ ᱛᱮ, ᱫᱤᱥᱟᱹ ᱩᱫᱩᱜ ᱞᱟᱹᱜᱤᱫ ᱛᱮ, ᱦᱚᱨ ᱰᱟᱦᱟᱨ ᱞᱟᱹᱞᱟᱹᱭ ᱞᱟᱹᱜᱤᱫ ᱛᱮ ᱦᱚᱸ ᱦᱚᱲ ᱢᱮᱱᱟᱜ ᱟᱠᱟᱫ ᱠᱚᱣᱟ᱾ ᱚᱱᱟ ᱵᱷᱤᱛᱨᱤ ᱠᱷᱚᱱᱟᱜ ᱫᱚ ᱛᱮᱦᱮᱧ ᱤᱧ ᱱᱟᱦᱟᱜ ᱢᱤᱫ ᱜᱷᱟᱹᱲᱤᱡ ᱯᱚᱨᱮ ᱠᱷᱟᱱᱤᱧ ᱧᱮᱞ ᱦᱚᱪᱚ ᱯᱮᱭᱟ, ᱱᱚᱣᱟ ᱥᱴᱮᱡ ᱪᱮᱛᱟᱱ ᱛᱮ ᱦᱤᱡᱩᱜ ᱟᱭ ᱩᱱᱤ ᱥᱮᱴᱮᱨ ᱟᱠᱟᱱᱟᱭ᱾ ᱚᱱᱠᱟ ᱜᱮ ᱟᱨᱦᱚᱸ ᱵᱟᱨ ᱯᱮ ᱦᱚᱲ ᱢᱮᱱᱟᱜ ᱟᱠᱟᱫ ᱠᱚᱣᱟ, ᱩᱱᱠᱩ ᱫᱚ ᱦᱤᱡᱩᱜ ᱠᱟᱱᱟ ᱮᱯᱨᱤᱞ ᱞᱟᱥᱴ, ᱢᱮ ᱯᱷᱟᱥᱴ ᱥᱮᱫ ᱨᱮ ᱵᱟᱨᱤᱯᱚᱫᱟ ᱨᱮ ᱯᱨᱳᱜᱨᱟᱢᱚᱜᱼᱟ, ᱚᱸᱰᱮ ᱠᱚ ᱥᱚᱫᱚᱨᱚᱜᱼᱟ᱾ ᱱᱚᱣᱟ ᱜᱮ ᱤᱧ ᱥᱚᱫᱚᱨ ᱥᱟᱱᱟᱧ ᱠᱟᱱᱟ ᱡᱮ ᱵᱟᱝᱟ ᱟᱭᱩᱨᱵᱮᱫ ᱫᱤᱠ ᱛᱮᱦᱚᱸ, ᱨᱮᱦᱮᱫ ᱥᱮᱸᱫᱮᱫ ᱛᱮᱦᱚᱸ ᱢᱟᱨᱟᱝ ᱢᱟᱨᱟᱝ ᱨᱩᱣᱟᱹ ᱟᱡᱟᱨ ᱵᱮᱵᱮᱥ ᱜᱮᱭᱟ᱾ ᱚᱱᱟ ᱟᱵᱚ ᱥᱟᱱᱟᱢ ᱠᱚ ᱦᱚᱲ ᱵᱚᱱ ᱯᱟᱹᱛᱭᱟᱹᱜ ᱢᱟ ᱟᱨ ᱵᱚᱱ ᱴᱷᱤᱠᱟᱹᱭ ᱢᱟ ᱟᱨ ᱵᱚᱱ ᱫᱤᱥᱟᱹᱭ ᱢᱟ ᱡᱮ ᱢᱤᱫ ᱦᱚᱲᱮ ᱨᱩᱣᱟᱹ ᱟᱡᱟᱨ ᱱᱟ ᱢᱮᱱᱛᱮ ᱟᱞᱚᱵᱚᱱ ᱦᱟᱨᱟᱥᱢᱮᱱᱴᱚᱜ ᱢᱟ, ᱟᱞᱚᱵᱚᱱ ᱟᱹᱲᱤᱥᱚᱜ ᱢᱟ, ᱟᱞᱚᱵᱚᱱ ᱠᱟᱹᱲᱤᱥᱚᱜ ᱢᱟ, ᱡᱤᱣᱤ ᱟᱞᱚᱵᱚᱱ ᱟᱲᱟᱜ ᱜᱤᱰᱤ ᱢᱟ᱾ ᱡᱮ ᱱᱤᱦᱟᱹᱛᱤ ᱵᱮᱵᱮᱥ ᱜᱮᱭᱟ, ᱚᱠᱛᱚ ᱨᱮ ᱡᱩᱫᱤᱢ ᱨᱟᱱᱚᱜ ᱠᱷᱟᱱ ᱵᱮᱵᱮᱥ ᱜᱮᱭᱟ᱾